ᱡᱟᱦᱟᱸ ᱫᱤᱥᱚᱢ ᱨᱮ ᱛᱤᱱᱟᱹᱜ ᱱᱟᱯᱟᱭ ᱴᱮᱠᱱᱳᱞᱚᱡᱤ ᱛᱟᱦᱮᱱᱟ, ᱚᱱᱟ ᱫᱤᱥᱚᱢ ᱜᱮ ᱰᱮᱵᱷᱞᱚᱯᱢᱮᱱᱴ ᱠᱟᱱᱴᱨᱤ ᱞᱮᱠᱟᱛᱮ ᱞᱮᱠᱷᱟᱜᱼᱟ᱾ ᱜᱟᱛᱮ ᱠᱚ, ᱱᱟᱦᱟᱜ ᱫᱤᱱ ᱫᱚ ᱴᱮᱠᱱᱤᱠᱮᱞ ᱡᱩᱜᱽ ᱠᱟᱱᱟ᱾ ᱦᱩᱰᱤᱧ ᱢᱟᱨᱟᱝ ᱥᱟᱱᱟᱢ ᱞᱮᱠᱟᱱ ᱠᱟᱹᱢᱤ ᱨᱮ ᱴᱮᱠᱱᱳᱞᱚᱡᱤ ᱤᱭᱩᱡᱽ ᱠᱟᱛᱮ ᱟᱢ ᱟᱢᱟᱜ ᱠᱟᱹᱢᱤ ᱟᱹᱰᱤ ᱞᱚᱜᱚᱱ ᱟᱨ ᱤᱡᱤᱞᱤᱢ ᱠᱚᱢᱯᱞᱤᱴ ᱫᱟᱲᱮᱭᱟᱜᱼᱟ᱾ ᱚᱱᱟ ᱠᱷᱟᱹᱛᱤᱨ ᱜᱮ ᱯᱨᱮᱡᱮᱱᱴ ᱨᱮ ᱡᱷᱚᱛᱚ ᱥᱮᱠᱴᱚᱨ ᱨᱮᱜᱮ ᱰᱤᱡᱤᱴᱟᱞᱟᱭᱡᱮᱥᱚᱱ ᱵᱚᱞᱚᱱ ᱠᱟᱱᱟ᱾ ᱟᱵᱚᱣᱟᱜ ᱫᱤᱥᱚᱢ ᱨᱮ ᱰᱤᱡᱤᱴᱟᱞᱤ ᱥᱴᱨᱚᱝ ᱞᱟᱹᱜᱤᱫ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱠᱚᱱᱴᱨᱤᱵᱤᱭᱩᱥᱚᱱ ᱟᱹᱰᱤᱴᱟᱜ ᱜᱮ ᱢᱮᱱᱟᱜ ᱟᱠᱟᱫᱟ᱾ ᱪᱮᱫᱟᱜ ᱥᱮ 2015 ᱥᱟᱞ ᱨᱮ ᱢᱤᱫᱴᱟᱝ ᱠᱮᱢᱯᱮᱱ ᱮ ᱥᱴᱟᱨᱴ ᱞᱮᱫ ᱛᱟᱦᱮᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱰᱤᱡᱤᱴᱟᱞ ᱤᱱᱰᱤᱭᱟ᱾ ᱚᱱᱟ ᱛᱟᱭᱚᱢ ᱠᱷᱚᱱ ᱜᱮ ᱱᱩᱱᱟᱹᱜ ᱜᱚᱴᱟᱝ ᱪᱮᱧᱡᱽ ᱟᱵᱚᱣᱟᱜ ᱢᱮᱫ ᱥᱟᱢᱟᱝ ᱨᱮ ᱧᱮᱞ ᱧᱟᱢᱚᱜ ᱠᱟᱱᱟ, ᱟᱨ ᱡᱟᱦᱟᱸ ᱫᱚ ᱥᱟᱹᱨᱤᱜᱮ ᱟᱵᱚ ᱟᱹᱰᱤ ᱠᱷᱟᱱ ᱟᱹᱰᱤ ᱜᱮ ᱦᱮᱞᱯ ᱠᱟᱱᱟ ᱵᱚᱱ᱾ 2016 ᱥᱟᱞ ᱨᱮ ᱡᱚᱠᱷᱚᱱ ᱟᱵᱚᱣᱟᱜ ᱫᱤᱥᱚᱢ ᱨᱮ ᱡᱤᱭᱳ 4G network ᱠᱚ ᱞᱚᱧᱪ ᱠᱮᱜᱼᱟ, ᱚᱱᱟ ᱛᱟᱭᱚᱢ ᱠᱷᱚᱱ ᱜᱮ ᱰᱤᱡᱤᱴᱟᱞᱟᱭᱡᱮᱥᱚᱱ ᱨᱮᱵᱷᱩᱞᱩᱥᱚᱱ ᱥᱴᱟᱨᱴ ᱮᱱᱟ᱾ ᱡᱚᱛᱚ ᱥᱮᱠᱴᱚᱨ ᱜᱮ ᱠᱚᱢ ᱵᱮᱥᱤ ᱵᱟᱹᱭ ᱵᱟᱹᱭ ᱛᱮ ᱚᱱᱞᱟᱭᱤᱱ ᱨᱮᱠᱚ ᱦᱮᱡ ᱮᱱᱟ᱾ ᱛᱮᱦᱮᱧ ᱞᱮᱠᱟᱱ ᱫᱤᱱ ᱨᱮ ᱦᱮᱡ ᱠᱟᱛᱮ ᱡᱩᱫᱤ ᱵᱚᱱ ᱧᱮᱞᱟ, ᱚᱞᱢᱳᱥᱴ ᱡᱚᱛᱚ ᱥᱮᱠᱴᱚᱨ ᱜᱮ ᱚᱱᱞᱟᱭᱤᱱ ᱥᱮ ᱰᱤᱡᱤᱴᱟᱞᱟᱭᱡᱮᱥᱚᱱ ᱦᱩᱭ ᱠᱟᱱᱟ᱾ ᱡᱮᱞᱮᱠᱟ ᱜᱟᱨᱢᱮᱱᱴ ᱞᱟᱹᱜᱤᱫ ᱢᱤᱱᱛᱨᱟ, ᱟᱡᱤᱭᱳ, ᱯᱷᱞᱤᱯᱠᱟᱨᱴ ᱮᱢᱟᱱ ᱠᱚ ᱢᱮᱱᱟᱜ ᱟᱠᱟᱫᱟ, ᱚᱱᱠᱟᱜᱮ ᱯᱷᱩᱰ ᱞᱟᱹᱜᱤᱫ ᱦᱚᱸ ᱥᱩᱭᱜᱤ, ᱡᱚᱢᱟᱴᱳ ᱢᱮᱱᱟᱜ ᱟᱠᱟᱫᱟ, ᱟᱨ ᱠᱟᱨ ᱨᱮᱱᱴ ᱞᱟᱹᱜᱤᱫ ᱦᱚᱸ ᱳᱞᱟ, ᱩᱵᱮᱨ ᱦᱮᱡ ᱟᱠᱟᱱᱟ᱾ ᱛᱮᱦᱮᱧ ᱟᱵᱚᱣᱟᱜ ᱫᱤᱥᱚᱢ ᱨᱮ ᱥᱮ ᱵᱷᱟᱨᱚᱛ ᱫᱤᱥᱚᱢ ᱨᱮ 751.5 ᱢᱤᱞᱤᱭᱚᱱ ᱤᱱᱴᱟᱨᱱᱮᱴ ᱤᱭᱩᱡᱟᱨ ᱢᱮᱱᱟᱜ ᱟᱠᱟᱫ ᱠᱚᱣᱟ, ᱡᱟᱦᱟᱸ ᱫᱚ ᱫᱤᱥᱚᱢ ᱨᱮᱱᱟᱜ 52.4% ᱯᱚᱯᱩᱞᱮᱥᱚᱱ ᱠᱟᱱᱟ᱾ ᱦᱟᱯᱮᱱ ᱫᱤᱱ ᱨᱮ ᱱᱚᱣᱟ ᱫᱚ ᱟᱨᱦᱚᱸ ᱵᱟᱹᱲᱛᱤ ᱪᱟᱞᱟᱜᱼᱟ᱾ ᱱᱮᱛᱟᱨ ᱡᱩᱫᱤ ᱡᱟᱦᱟᱸᱭ ᱢᱚᱱᱮᱭᱟᱭ 4-5 ᱞᱟᱠᱷ ᱴᱟᱠᱟ ᱤᱱᱵᱷᱮᱥᱴ ᱠᱟᱛᱮ ᱴᱤᱭᱟᱨ 2, ᱴᱤᱭᱟᱨ 3 ᱥᱤᱴᱤ ᱠᱚᱨᱮ ᱜᱟᱨᱢᱮᱱᱴ ᱥᱚᱯ ᱟᱨ ᱵᱟᱝᱠᱷᱟᱱ ᱥᱩ ᱨᱮᱱᱟᱜ ᱥᱚᱯ ᱤᱧ ᱠᱚᱨᱟᱣᱟ᱾ ᱜᱟᱛᱮ ᱠᱚ, ᱱᱚᱰᱮ ᱟᱨᱦᱚᱸᱧ ᱢᱮᱛᱟ ᱯᱮᱜᱮ, ᱴᱤᱭᱟᱨ 2 ᱥᱤᱴᱤ ᱨᱮᱱᱟᱜ ᱢᱮᱱᱮᱛ ᱫᱚ ᱦᱩᱭᱩᱜ ᱠᱟᱱᱟ ᱡᱟᱦᱟᱸ ᱥᱚᱦᱚᱨ ᱱᱟᱜᱟᱨ ᱠᱚᱨᱮᱱᱟᱜ ᱯᱚᱯᱩᱞᱮᱥᱚᱱ 50,000 ᱠᱷᱚᱱ 1 ᱞᱟᱠᱷ ᱵᱷᱤᱛᱤᱨ ᱨᱮ ᱛᱟᱦᱮᱱᱟ, ᱟᱨ ᱴᱤᱭᱟᱨ 3 ᱥᱤᱴᱤ ᱨᱮᱫᱚ 20,000 ᱠᱷᱚᱱ 50,000 ᱵᱷᱤᱛᱤᱨ ᱨᱮ ᱛᱟᱦᱮᱱᱟ᱾ ᱟᱨ ᱚᱱᱟ ᱥᱚᱯ ᱥᱮ ᱚᱱᱟ ᱫᱚᱠᱟᱱ ᱫᱚ ᱚᱱᱞᱟᱭᱤᱱ ᱥᱟᱞᱟᱜ ᱠᱳᱱᱳ ᱠᱟᱱᱮᱠᱥᱚᱱ ᱜᱮ ᱵᱟᱹᱧ ᱫᱚᱦᱚᱭᱟ, ᱢᱮᱱᱫᱚ UPI payment ᱵᱟᱹᱧ ᱮᱠᱥᱮᱯᱴᱟ, ᱥᱳᱥᱟᱞ ᱢᱤᱰᱤᱭᱟ ᱨᱮ ᱮᱰ ᱵᱟᱹᱧ ᱨᱟᱱᱟ, ᱯᱷᱮᱥᱵᱩᱠ, ᱤᱱᱥᱴᱟ ᱠᱚᱨᱮ ᱢᱟᱨᱠᱮᱴᱤᱝ ᱵᱟᱹᱧ ᱠᱚᱨᱟᱣᱟ, ᱛᱚ 90% ᱥᱤᱭᱳᱨ ᱠᱟᱛᱮᱧ ᱞᱟᱹᱭᱫᱟ, ᱩᱱᱤᱭᱟᱜ ᱫᱚᱠᱟᱱ ᱫᱚ ᱢᱤᱫ ᱵᱟᱨ ᱪᱟᱸᱫᱚ ᱯᱚᱨᱮ ᱜᱮ ᱵᱚᱱᱫᱚᱭ ᱦᱩᱭᱩᱜ ᱛᱟᱭᱟ᱾ ᱚᱱᱟᱛᱮ ᱥᱟᱱᱟᱢ ᱦᱚᱲ ᱠᱚᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱡᱟᱦᱟᱸᱭ ᱜᱮ ᱱᱟᱦᱟᱜ ᱫᱤᱱ ᱨᱮ ᱚᱯᱷᱞᱟᱭᱤᱱ ᱵᱤᱡᱽᱱᱮᱥ ᱨᱮᱱᱟᱜ ᱯᱮ ᱯᱞᱮᱱᱮᱫ ᱛᱟᱵᱚᱱᱟ, ᱚᱱᱠᱟ ᱠᱷᱟᱱ ᱫᱚ ᱯᱩᱨᱟᱹᱯᱩᱨᱤ ᱜᱮᱯᱮ ᱞᱚᱥᱚᱜᱼᱟ᱾ ᱚᱱᱟ ᱠᱷᱟᱹᱛᱤᱨ ᱚᱯᱷᱞᱟᱭᱤᱱ ᱥᱟᱶᱛᱮ ᱚᱱᱞᱟᱭᱤᱱ ᱪᱤᱠᱟᱹᱛᱮ ᱠᱟᱱᱮᱠᱴ ᱜᱟᱱᱚᱜᱼᱟ, ᱚᱱᱟ ᱦᱚᱸ ᱯᱞᱮᱱ ᱛᱟᱵᱚᱱ ᱯᱮ᱾ ᱚᱱᱟ ᱠᱷᱟᱹᱛᱤᱨ ᱟᱞᱮ ᱚᱞ ᱤᱛᱩᱱ ᱯᱟᱦᱴᱟ ᱥᱮᱫ ᱠᱷᱚᱱ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱞᱮ ᱞᱚᱧᱪ ᱟᱠᱟᱫᱟ, ᱡᱟᱦᱟᱸ ᱨᱮ ᱟᱞᱮ 1000 ᱨᱩᱯᱤᱥ ᱛᱮ 2000 ᱠᱷᱚᱱ ᱦᱚᱸ ᱡᱟᱹᱥᱛᱤ ᱴᱨᱮᱱᱰᱤᱝ ᱠᱮᱴᱟᱜᱚᱨᱤ ᱨᱮᱱᱟᱜ ᱨᱤᱞᱥ ᱵᱷᱤᱰᱤᱭᱳ ᱞᱮ ᱮᱢᱟᱣ ᱠᱟᱱᱟ, ᱥᱟᱶᱛᱮ AI ᱨᱮᱱᱟᱜ ᱵᱮᱵᱚᱦᱟᱨ ᱞᱮ ᱥᱮᱬᱟᱣ ᱠᱟᱱᱟ᱾ ᱢᱤᱫ ᱠᱟᱛᱷᱟ ᱛᱮᱧ ᱞᱟᱹᱭ ᱞᱮᱠᱷᱟᱱ, ᱱᱟᱦᱟᱜ ᱫᱤᱱ ᱨᱮ ᱴᱮᱠᱱᱳᱞᱚᱡᱤ ᱤᱭᱩᱡᱽ ᱠᱟᱛᱮ ᱪᱤᱠᱟ ᱠᱟᱛᱮ ᱤᱱᱠᱟᱢ ᱜᱟᱱᱚᱜᱼᱟ, ᱚᱱᱟ ᱠᱚ ᱥᱟᱱᱟᱢᱟᱜ ᱜᱮᱞᱮ ᱪᱮᱫ ᱟᱠᱚ ᱠᱟᱱᱟ᱾ ᱱᱚᱣᱟ ᱯᱨᱚᱡᱮᱠᱴ ᱨᱮ 3 ᱢᱟᱥ ᱞᱟᱦᱟ ᱱᱚᱣᱟ ᱨᱮᱠᱚ ᱡᱚᱭᱮᱱ ᱞᱮᱫ ᱛᱟᱦᱮᱱᱟ, ᱩᱱᱠᱩ ᱠᱚᱣᱟᱜ ᱟᱭᱢᱟ ᱦᱚᱲᱟᱜ ᱜᱮ ᱯᱷᱮᱥᱵᱩᱠ ᱢᱚᱱᱤᱴᱟᱭᱡᱮᱥᱚᱱ ᱚᱱ ᱟᱠᱟᱱ ᱛᱟᱠᱚᱣᱟ᱾ ᱟᱯᱮ ᱦᱚᱸ ᱡᱩᱫᱤ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱡᱚᱭᱮᱱ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ, ᱮᱢ ᱟᱠᱟᱱ ᱦᱳᱣᱟᱴᱥᱮᱯ ᱱᱚᱢᱵᱚᱨ ᱨᱮ ᱤᱧ ᱰᱟᱭᱨᱮᱠᱴ ᱢᱮᱥᱮᱡᱽ ᱯᱮ ᱥᱮᱱᱰ ᱫᱟᱲᱮᱭᱟᱹᱧᱟ᱾ ᱛᱮᱦᱮᱧ ᱱᱚᱣᱟ ᱵᱷᱤᱰᱤᱭᱳ ᱛᱟᱞᱟᱛᱮ ᱮᱢᱚᱱ ᱢᱤᱫᱴᱟᱝ ᱯᱞᱟᱴᱯᱷᱚᱨᱢ ᱨᱮᱱᱟᱜ ᱠᱟᱛᱷᱟᱧ ᱢᱮᱛᱟ ᱯᱮᱭᱟ, ᱡᱟᱦᱟᱸ ᱫᱚ ᱯᱷᱞᱤᱯᱠᱟᱨᱴ, ᱮᱢᱟᱡᱚᱱ ᱞᱮᱠᱟᱱ ᱡᱟᱭᱮᱱᱴ ᱠᱳᱢᱯᱟᱱᱤ ᱥᱟᱶ ᱠᱚᱢᱯᱤᱴᱤᱥᱮᱱ ᱨᱮ ᱟᱬᱜᱚ ᱟᱠᱟᱱᱟ᱾ ᱚᱱᱟ ᱫᱚ ᱟᱨ ᱡᱟᱦᱟᱱᱟᱜ ᱫᱚ ᱵᱟᱝ ᱠᱟᱱᱟ, ᱢᱤᱥᱳ ᱜᱮ ᱠᱟᱱᱟ᱾ ᱢᱤᱥᱳ ᱨᱮᱫᱚ ᱡᱷᱚᱛᱚ ᱦᱚᱲ ᱜᱮ ᱠᱚᱢ ᱵᱮᱥᱤ ᱞᱟᱭᱤᱯᱷ ᱨᱮ ᱢᱤᱫ ᱫᱷᱟᱣ ᱫᱚ ᱥᱚᱯᱤᱝ ᱵᱚᱱ ᱠᱚᱨᱟᱣ ᱟᱠᱟᱫ ᱜᱮᱭᱟ᱾ ᱱᱚᱰᱮ ᱫᱚ ᱢᱮᱠᱥᱤᱢᱟᱢ ᱦᱚᱲ ᱜᱮ ᱜᱟᱨᱢᱮᱱᱴ ᱟᱨ ᱡᱩᱭᱮᱞᱟᱨᱤ ᱠᱚ ᱚᱨᱰᱟᱨ ᱜᱮᱭᱟ, ᱟᱨ ᱱᱚᱣᱟ ᱞᱟᱹᱜᱤᱫ ᱜᱮ ᱢᱤᱥᱳ ᱫᱚ ᱟᱹᱰᱤ ᱯᱚᱯᱩᱞᱟᱨ ᱜᱮᱭᱟ᱾ ᱜᱩᱜᱚᱞ ᱨᱮᱱᱟᱜ ᱨᱤᱯᱳᱨᱴ ᱠᱷᱚᱱ ᱵᱟᱲᱟᱭ ᱧᱟᱢᱚᱜ ᱠᱟᱱᱟ, ᱯᱟᱨᱚᱢᱮᱱ 2023 ᱥᱟᱞ ᱨᱮ ᱢᱤᱥᱳᱣᱟᱜ ᱨᱮᱵᱷᱮᱱᱤᱭᱩ 689 ᱢᱤᱞᱤᱭᱚᱱ ᱰᱚᱞᱟᱨ᱾ 2022 ᱥᱟᱞ ᱨᱮᱱᱟᱜ ᱨᱤᱯᱳᱨᱴ ᱞᱮᱠᱟᱛᱮ ᱢᱤᱥᱳ ᱨᱮ ᱢᱟᱱᱛᱷᱞᱤ 120 ᱢᱤᱞᱤᱭᱚᱱ ᱮᱠᱴᱤᱵᱷ ᱤᱭᱩᱡᱟᱨ ᱢᱮᱱᱟᱜ ᱠᱚᱛᱟ ᱠᱚᱣᱟ᱾ ᱱᱚᱣᱟ ᱢᱩᱫᱽᱨᱮ ᱥᱟᱱᱛᱟᱲ ᱦᱚᱸ ᱢᱮᱱᱟᱜ ᱠᱚᱣᱟ, ᱢᱮᱱᱠᱷᱟᱱ ᱢᱤᱥᱳ ᱨᱮ ᱚᱱᱞᱤ ᱢᱤᱫᱴᱟᱝ ᱥᱟᱱᱛᱟᱲ ᱥᱮᱞᱟᱨ ᱜᱮ ᱢᱮᱱᱟᱜ ᱟᱠᱟᱫᱮᱭᱟ ᱜᱟᱨᱢᱮᱱᱴ ᱥᱮᱠᱴᱚᱨ ᱨᱮ᱾ ᱱᱚᱰᱮ ᱟᱹᱰᱤ ᱢᱟᱨᱟᱝ ᱚᱯᱚᱨᱪᱩᱱᱤᱴᱤ ᱧᱮᱞ ᱧᱟᱢᱚᱜ ᱠᱟᱱᱟ᱾ ᱡᱟᱦᱟᱸᱭ ᱥᱟᱱᱛᱟᱲ ᱵᱚᱭᱦᱟ ᱢᱤᱥᱤ ᱠᱚ ᱯᱟᱹᱧᱪᱤ ᱥᱟᱹᱲᱤ, ᱯᱟᱹᱧᱪᱤ ᱫᱷᱩᱛᱤ ᱮᱢᱟᱱ ᱠᱚᱯᱮ ᱵᱤᱡᱽᱱᱮᱥ ᱫᱟ, ᱞᱚᱜᱚᱱ ᱜᱮ ᱢᱤᱥᱳ ᱨᱮ ᱥᱮᱞᱟᱨ ᱮᱠᱟᱣᱩᱱᱴ ᱠᱨᱤᱭᱮᱴ ᱛᱟᱵᱚᱱ ᱯᱮ ᱟᱨ ᱯᱨᱚᱰᱟᱠᱴ ᱠᱚ ᱞᱤᱥᱴᱤᱝ ᱛᱟᱵᱚᱱ ᱯᱮ᱾ ᱵᱟᱝᱠᱷᱟᱱ ᱦᱟᱯᱮᱱ ᱫᱤᱱ ᱨᱮᱯᱮ ᱧᱮᱞᱟ ᱢᱤᱫᱴᱟᱝ ᱪᱷᱟᱹᱛᱤᱠ ᱱᱚᱰᱮ ᱟᱵᱚᱣᱟᱜ ᱯᱟᱹᱧᱪᱤ ᱥᱟᱹᱲᱤ, ᱯᱟᱹᱧᱪᱤ ᱫᱷᱩᱛᱤ ᱮᱢᱟᱱ ᱠᱚᱭ ᱵᱤᱡᱽᱱᱮᱥ ᱫᱟᱭ, ᱩᱱᱫᱚ ᱟᱵᱚ ᱫᱚ ᱠᱚᱭᱚᱜ ᱨᱮᱜᱮ ᱵᱚᱱ ᱛᱟᱦᱮᱱᱟ᱾ ᱡᱩᱫᱤ ᱥᱟᱹᱨᱤᱜᱮ ᱡᱟᱦᱟᱸᱭ ᱠᱚ ᱢᱤᱥᱳ ᱨᱮ ᱵᱤᱡᱽᱱᱮᱥ ᱨᱮᱱᱟᱜ ᱥᱴᱟᱨᱴ ᱢᱮᱱᱟᱜ ᱛᱟᱯᱮᱭᱟ, ᱢᱮᱱᱠᱷᱟᱱ ᱚᱠᱟ ᱞᱮᱠᱟ ᱠᱟᱛᱮ ᱥᱮᱞᱟᱨ ᱮᱠᱟᱣᱩᱱᱴ ᱠᱚ ᱠᱨᱤᱭᱮᱴᱟ ᱟᱨ ᱚᱠᱟ ᱞᱮᱠᱟ ᱠᱟᱛᱮ ᱯᱨᱚᱰᱟᱠᱴ ᱠᱚ ᱞᱤᱥᱴᱤᱝᱟ ᱵᱟᱝ ᱯᱮ ᱵᱟᱲᱟᱭᱟ, ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱠᱚᱢᱮᱱᱴ ᱛᱟᱵᱚᱱ ᱯᱮ᱾ ᱢᱩᱪᱟᱹᱫ ᱨᱮ ᱥᱟᱱᱟᱢ ᱦᱚᱲ ᱠᱚᱴᱷᱮᱱ ᱨᱤᱠᱩᱭᱮᱥᱴ ᱛᱟᱦᱮᱱ ᱠᱟᱱᱟ, ᱱᱚᱣᱟ ᱵᱷᱤᱰᱤᱭᱳ ᱥᱮᱭᱟᱨ ᱠᱟᱛᱮ ᱥᱟᱱᱟᱢ ᱦᱚᱲ ᱵᱟᱲᱟᱭ ᱦᱚᱪᱚ ᱠᱚ ᱛᱟᱵᱚᱱ ᱯᱮ ᱡᱮ ᱢᱤᱥᱳ ᱨᱮᱦᱚᱸ ᱵᱤᱡᱽᱱᱮᱥ ᱠᱟᱛᱮ ᱞᱟᱠᱷ ᱞᱟᱠᱷ ᱠᱟᱹᱣᱰᱤ ᱤᱱᱠᱟᱢ ᱜᱟᱱᱚᱜᱼᱟ᱾